ᱨᱟᱹᱥᱠᱟᱹ ᱥᱟᱛᱞᱟᱜ ᱜᱮ ᱫᱤᱥᱚᱢ ᱯᱟᱲᱟ ᱨᱮ ᱚᱞ ᱜᱩᱨᱩ ᱜᱚᱢᱠᱮ ᱯᱚᱱᱰᱤᱛ ᱨᱚᱜᱷᱩᱱᱟᱛᱷ ᱢᱩᱨᱢᱩ ᱛᱤᱠᱤᱱᱟᱜ ᱥᱟᱹᱜᱩᱱ ᱡᱟᱱᱟᱢ ᱢᱟᱦᱟ ᱢᱟᱱᱟᱣ ᱠᱟᱱᱟ᱾ ᱱᱚᱝᱠᱟ ᱜᱮ ᱚᱞ ᱜᱩᱨᱩ ᱜᱚᱢᱠᱮ ᱯᱚᱱᱰᱤᱛ ᱨᱚᱜᱷᱩᱱᱟᱛᱷ ᱢᱩᱨᱢᱩ ᱛᱤᱠᱤᱱᱟᱜ 105 ᱥᱮᱨᱢᱟ ᱟᱱᱟᱜ ᱥᱟᱹᱜᱩᱱ ᱡᱟᱱᱟᱢ ᱢᱟᱦᱟ ᱡᱷᱟᱲᱠᱷᱚᱸᱰ ᱯᱚᱱᱚᱛ ᱯᱩᱨᱵᱤ ᱥᱤᱝᱵᱷᱩᱢ ᱦᱟᱯᱟᱰᱤ ᱜᱩᱨᱩ ᱢᱟᱰᱣᱟ ᱦᱟᱯᱟᱰᱤ ᱱᱟᱪᱱᱤᱰᱤ ᱜᱟᱶᱛᱟ ᱥᱟᱹᱦᱤ ᱡᱩᱦᱤ ᱨᱮᱠᱚ ᱢᱟᱱᱟᱣ ᱥᱟᱹᱜᱩᱱ ᱥᱟᱹᱛ ᱟᱠᱟᱫᱼᱟ᱾ ᱥᱮᱛᱟᱜ ᱵᱟᱹᱥᱭᱟᱹᱢ ᱟᱹᱛᱩ ᱨᱤᱱᱤᱡ ᱱᱟᱭᱠᱮ ᱵᱟᱵᱟ ᱢᱟᱱᱚᱛᱟᱱ ᱞᱟᱞᱢᱳᱦᱚᱱ ᱵᱮᱥᱨᱟ ᱛᱤᱠᱤᱱᱟᱜ ᱥᱟᱹᱜᱩᱱ ᱛᱤ ᱛᱮ ᱵᱚᱸᱜᱟ ᱵᱩᱨᱩ ᱠᱟᱹᱢᱤ ᱦᱚᱨᱟ ᱩᱰᱷᱟᱹᱣ ᱥᱟᱹᱜᱩᱱ ᱞᱮᱱᱟ᱾ ᱟᱰᱮᱯᱟᱥᱮ ᱠᱷᱚᱱ ᱟᱭᱢᱟ ᱥᱟᱶᱛᱟ ᱫᱩᱞᱟᱹᱲᱤᱭᱟᱹ ᱥᱮᱴᱮᱨ ᱠᱚ ᱛᱟᱦᱮᱸ ᱠᱟᱱᱟ ᱥᱟᱶ ᱜᱩᱨᱩ ᱵᱟᱵᱟ ᱜᱩᱨᱩ ᱟᱭᱳ ᱛᱤᱠᱤᱱᱟᱜ ᱯᱟᱸᱡᱟ ᱯᱚᱨᱟᱭᱱᱤ ᱨᱮ ᱜᱚᱰ ᱡᱚᱦᱟᱨ ᱠᱟᱛᱮᱱ ᱥᱟᱱᱛᱟᱲᱤ ᱯᱟᱹᱨᱥᱤ, ᱥᱟᱨᱱᱟ ᱫᱷᱚᱨᱚᱢ, ᱡᱟᱹᱛᱤ ᱥᱚᱢᱟᱡᱽ ᱞᱟᱦᱟᱱᱛᱤ ᱞᱟᱹᱜᱤᱫ ᱛᱮ ᱢᱚᱱᱮ ᱠᱚ ᱢᱩᱠᱨᱩᱲ ᱟᱠᱟᱫᱼᱟ᱾ ᱟᱫᱚ ᱫᱮᱞᱟ ᱵᱚᱱ ᱱᱚᱣᱟ ᱤᱫᱤ ᱠᱟᱛᱮᱱ ᱵᱟᱹᱲᱛᱤ ᱵᱮᱣᱨᱟ ᱵᱚᱱ ᱧᱮᱞ ᱥᱟᱢᱜᱮᱭᱟ ᱟᱵᱚᱭᱤᱡ ᱰᱚᱜᱚᱨᱤᱭᱟᱹ ᱢᱟᱱᱚᱛᱟᱱ ᱨᱚᱬᱡᱤᱛ ᱥᱚᱨᱮᱱ ᱜᱚᱢᱠᱮ ᱛᱤᱠᱤᱱ ᱴᱷᱮᱱ ᱠᱷᱚᱱ᱾ ᱥᱟᱱᱟᱢ ᱠᱚ ᱡᱚᱦᱟᱨ᱾ ᱛᱮᱦᱮᱧ ᱥᱟᱨᱱᱟ ᱢᱤᱰᱤᱭᱟ ᱥᱮᱴᱮᱨ ᱢᱮᱱᱟᱭᱟ ᱦᱟᱯᱟᱰᱤ ᱟᱹᱛᱩ ᱨᱮ, ᱡᱟᱦᱟᱸ ᱫᱚ ᱜᱩᱨᱩ ᱢᱟᱰᱣᱟ ᱦᱟᱜ ᱠᱩᱨᱩᱢᱩᱴᱩ ᱛᱮ ᱛᱮᱦᱮᱧ ᱡᱟᱦᱟᱸ ᱜᱩᱨᱩ ᱜᱚᱢᱠᱮ ᱯᱚᱱᱰᱤᱛ ᱨᱚᱜᱷᱩᱱᱟᱛᱷ ᱢᱩᱨᱢᱩᱣᱟᱜ ᱡᱟᱱᱟᱢ ᱢᱟᱦᱟ ᱠᱚ ᱥᱟᱯᱲᱟᱣ ᱟᱠᱟᱫᱟ᱾ ᱱᱚᱣᱟ ᱡᱟᱱᱟᱢ ᱢᱟᱦᱟ ᱨᱮ ᱡᱟᱦᱟᱸ ᱠᱚ ᱥᱟᱯᱲᱟᱣ ᱟᱠᱟᱫᱟ, ᱚᱱᱟ ᱥᱟᱯᱲᱟᱣ ᱟᱠᱟᱫ ᱡᱟᱦᱟᱸᱭ ᱜᱚᱢᱠᱮ ᱠᱚ ᱥᱮᱴᱮᱨ ᱢᱮᱱᱟᱜ ᱠᱚᱣᱟ, ᱩᱱᱠᱩ ᱜᱚᱢᱠᱮ ᱠᱚ ᱥᱟᱞᱟᱜ ᱢᱤᱫ ᱵᱟᱨ ᱠᱟᱛᱷᱟ ᱵᱚᱱ ᱨᱚᱯᱚᱲᱟ᱾ ᱛᱮᱦᱮᱧ ᱪᱮᱫ ᱵᱟᱠᱷᱨᱟ ᱛᱮ ᱱᱩᱱᱟᱹᱜ ᱠᱩᱥᱤ ᱨᱟᱹᱥᱠᱟᱹ ᱱᱩᱠᱩ ᱛᱚ ᱫᱮᱞᱟ ᱵᱚᱱ ᱱᱩᱠᱩ ᱥᱟᱞᱟᱜ ᱵᱚᱱ ᱨᱚᱯᱚᱲᱟ᱾ ᱱᱚᱣᱟ ᱫᱚ ᱟᱹᱰᱤ ᱟᱹᱰᱤ ᱥᱟᱺᱜᱤᱧ ᱯᱨᱚᱠᱷᱚᱸᱰ ᱠᱷᱚᱱ ᱥᱮᱴᱮᱨ ᱢᱮᱱᱟᱜ ᱟᱠᱟᱫ ᱠᱚᱣᱟ᱾ ᱱᱚᱣᱟ ᱫᱚ ᱥᱩᱨ ᱥᱩᱯᱩᱨ ᱢᱚᱛᱚ ᱫᱚ ᱵᱟᱝ ᱠᱟᱱ ᱛᱟᱞᱮᱭᱟ, ᱥᱟᱺᱜᱤᱧ ᱠᱷᱚᱱ ᱦᱚᱸ ᱢᱮᱱᱟᱜ ᱟᱠᱟᱫ ᱠᱚᱣᱟ᱾ ᱟᱹᱰᱤ ᱥᱟᱭ ᱥᱟᱭ ᱥᱟᱨᱦᱟᱣ ᱜᱚᱢᱠᱮ᱾ ᱛᱚ ᱛᱮᱦᱮᱧ ᱡᱟᱦᱟᱸ ᱟᱯᱮ ᱵᱚᱸᱜᱟ ᱵᱩᱨᱩ ᱯᱮ ᱥᱟᱯᱲᱟᱣ ᱟᱠᱟᱫᱟ, ᱱᱚᱣᱟ ᱵᱚᱸᱜᱟ ᱵᱩᱨᱩ ᱯᱮ ᱛᱚᱨᱟᱣ ᱞᱮᱫ ᱨᱮ ᱚᱠᱟ ᱞᱮᱠᱟ ᱠᱩᱥᱤ ᱨᱟᱹᱥᱠᱟᱹ ᱢᱮᱱᱟᱜ ᱯᱮᱭᱟ ᱱᱚᱣᱟ? ᱱᱚᱣᱟ ᱵᱚᱸᱜᱟ ᱵᱩᱨᱩ ᱢᱟᱱᱟᱣ ᱠᱟᱛᱮ ᱟᱞᱮ ᱟᱹᱰᱤ ᱱᱟᱯᱟᱭ ᱨᱮ ᱢᱮᱱᱟᱜ ᱟᱠᱟᱫ ᱞᱮᱭᱟ᱾ ᱡᱟᱦᱟᱸ ᱛᱤᱨᱮᱞᱮ ᱢᱚᱱᱮ ᱡᱟᱦᱟᱸ ᱞᱮᱠᱟ, ᱢᱟᱱᱮ ᱢᱚᱱ ᱛᱮ ᱫᱷᱚᱱ ᱛᱮ ᱥᱟᱱᱟᱢ ᱥᱮᱫ ᱛᱮ ᱜᱚᱲᱚ ᱞᱮ ᱧᱟᱢᱟ ᱢᱚᱱᱮᱭᱟᱞᱮ᱾ ᱤᱱᱟᱹᱛᱮ ᱛᱮᱦᱮᱧ ᱱᱚᱣᱟ ᱞᱮ ᱥᱟᱵ ᱡᱩᱛ ᱠᱮᱫᱟ, ᱱᱚᱣᱟ ᱞᱮ ᱢᱟᱱᱟᱣ ᱵᱟᱛᱟᱣ ᱤᱫᱤᱭᱮᱫᱟ᱾ ᱛᱮᱦᱮᱧ ᱱᱚᱣᱟ ᱤᱫᱤ ᱠᱟᱛᱮ ᱟᱹᱰᱤ ᱱᱚᱣᱟ ᱛᱮᱞᱮ ᱞᱟᱦᱟ ᱪᱟᱞᱟᱣ ᱠᱟᱱᱟ, ᱟᱹᱰᱤ ᱜᱟᱱ ᱱᱚᱣᱟ ᱛᱮ ᱱᱟᱯᱟᱭ ᱢᱮᱱᱟᱜ ᱟᱠᱟᱫ ᱞᱮᱭᱟ᱾ ᱟᱨ ᱥᱟᱱᱟᱢ ᱞᱮᱠᱟᱱᱟᱜ ᱛᱮ, ᱥᱤᱠᱠᱷᱟ ᱫᱤᱠᱠᱷᱟ ᱛᱮᱵᱮᱱ ᱢᱮᱱ, ᱴᱟᱠᱟ ᱯᱩᱭᱥᱟᱹ ᱛᱮᱵᱮᱱ ᱢᱮᱱ, ᱡᱟᱦᱟᱸ ᱛᱮᱜᱮ ᱡᱟᱦᱟᱸ ᱞᱮᱠᱟ ᱵᱮᱱ ᱤᱭᱟᱹᱭᱟ, ᱚᱱᱠᱟ ᱢᱟᱪᱷᱟ ᱜᱚᱲᱚ ᱧᱟᱢᱚᱜᱼᱟ᱾ ᱟᱹᱰᱤ ᱠᱚ ᱡᱟᱦᱟᱸ 5 ᱢᱮ ᱠᱚ ᱢᱮᱛᱟᱜ ᱠᱟᱱᱟ, ᱤᱱᱟᱹ ᱦᱚᱸᱛᱚ ᱡᱟᱱᱟᱢ ᱢᱟᱦᱟ ᱠᱟᱱᱟ᱾ ᱛᱚ ᱛᱮᱦᱮᱧ ᱟᱯᱮ ᱵᱟᱹᱭᱥᱟᱹᱠᱷ ᱠᱩᱱᱟᱹᱢᱤ ᱨᱮ ᱛᱮᱦᱮᱧ ᱪᱮᱫᱟᱜ ᱯᱮ ᱢᱟᱱᱟᱣ ᱮᱫᱟ? ᱱᱚᱣᱟ ᱢᱤᱫ ᱵᱟᱨ ᱠᱟᱛᱷᱟ ᱡᱩᱫᱤ ᱵᱮᱱ ᱞᱟᱹᱭ ᱟᱞᱮᱭᱟ, ᱱᱟᱯᱟᱭᱚᱜᱼᱟ᱾ ᱱᱚᱣᱟ ᱥᱟᱨᱱᱟ ᱫᱷᱚᱨᱚᱢ ᱫᱚ ᱯᱚᱱᱰᱤᱛ ᱨᱚᱜᱷᱩᱱᱟᱛᱷ ᱢᱩᱨᱢᱩ ᱛᱟᱹᱠᱤᱱᱟᱜ ᱠᱟᱱᱟ᱾ ᱚᱱᱟᱛᱮ ᱯᱚᱱᱰᱤᱛ ᱨᱚᱜᱷᱩᱱᱟᱛᱷ ᱢᱩᱨᱢᱩ ᱟᱫᱚ ᱚᱱᱠᱟ ᱫᱚ ᱟᱹᱞᱤᱧᱟᱜ ᱢᱮᱱ ᱫᱚ ᱜᱚᱢᱠᱮ, ᱚᱠᱟᱴᱟᱜ ᱡᱚᱛᱷᱟᱛᱟ, ᱡᱟᱦᱟᱸ ᱟᱵᱚ ᱱᱤᱛ ᱡᱟᱦᱟᱸ ᱵᱚᱱ ᱧᱮᱞ ᱧᱟᱢ ᱮᱫᱟ ᱥᱮ ᱱᱤᱛ ᱡᱟᱦᱟᱸ ᱵᱚᱱ ᱵᱚᱸᱜᱟᱭᱮᱫᱟ, ᱡᱟᱦᱟᱸ ᱫᱚ ᱵᱟᱹᱭᱥᱟᱹᱠᱷ ᱠᱩᱱᱟᱹᱢᱤ ᱥᱮ ᱯᱷᱤᱛ ᱢᱮ, ᱚᱠᱟᱴᱟᱜ ᱡᱚᱛᱷᱟᱛ ᱛᱟᱵᱚᱱᱟ, ᱚᱱᱟ ᱟᱞᱮ ᱥᱟᱨᱱᱟ ᱢᱤᱰᱤᱭᱟ ᱵᱟᱰᱟᱭ ᱥᱟᱱᱟᱭᱮᱫ ᱞᱮᱭᱟ᱾ ᱱᱚᱣᱟ ᱫᱚ ᱡᱟᱦᱟᱸ ᱱᱚᱣᱟ ᱱᱤᱛ ᱵᱚᱱ ᱢᱟᱱᱟᱣ ᱮᱫᱟ ᱛᱮᱦᱮᱧ, ᱱᱚᱣᱟ ᱜᱮ ᱡᱚᱛᱷᱟᱛᱟ᱾ ᱟᱨ ᱢᱤᱫ ᱵᱟᱨ ᱜᱚᱢᱠᱮ ᱢᱮᱱᱟᱜ ᱠᱚᱣᱟ, ᱩᱱᱠᱩ ᱠᱚ ᱥᱟᱞᱟᱜ ᱨᱚᱯᱚᱲ ᱨᱮᱭᱟᱜ ᱵᱚᱱ ᱨᱤᱠᱟᱹᱭᱟ᱾ ᱜᱚᱢᱠᱮ, ᱟᱵᱮᱱᱟᱜ ᱩᱯᱨᱩᱢ? ᱠᱟᱞᱤᱯᱚᱫᱚ ᱴᱩᱰᱩ᱾ ᱟᱹᱛᱩ ᱛᱟᱵᱮᱱ? ᱠᱩᱲᱤᱭᱟᱨᱟ᱾ ᱛᱚ, ᱛᱮᱦᱮᱧ ᱡᱟᱦᱟᱸ ᱵᱚᱸᱜᱟ ᱵᱩᱨᱩ ᱯᱮ ᱮᱛᱚᱦᱚᱵ ᱠᱟᱫᱟ ᱦᱟᱯᱟᱭᱰᱤ ᱟᱹᱛᱩ ᱨᱮ ᱜᱩᱨᱩ ᱢᱟᱰᱣᱟ ᱦᱟᱜ ᱠᱩᱨᱩᱢᱩᱴᱩ ᱛᱮ, ᱱᱚᱣᱟ ᱵᱚᱸᱜᱟ ᱵᱩᱨᱩ ᱨᱮ ᱟᱯᱮ ᱠᱚ ᱠᱩᱥᱤ ᱨᱟᱹᱥᱠᱟᱹ ᱢᱮᱱᱟᱜ ᱯᱮᱭᱟ ᱥᱮ ᱚᱠᱟ ᱞᱮᱠᱟ ᱯᱮ ᱵᱩᱡᱷᱟᱹᱣᱮᱫᱼᱟ? ᱟᱞᱮ ᱟᱹᱰᱤ ᱠᱩᱥᱤ ᱨᱟᱹᱥᱠᱟᱹ ᱢᱮᱱᱟᱜ ᱞᱮᱭᱟ᱾ ᱪᱤᱠᱟᱹᱛᱮ ᱫᱤᱥᱚᱢ ᱫᱤᱥᱚᱢ ᱱᱚᱣᱟ ᱚᱞᱪᱤᱠᱤ ᱯᱨᱚᱪᱟᱨ ᱯᱨᱚᱥᱟᱨ ᱵᱷᱟᱥᱟ, ᱵᱷᱟᱥᱟ ᱪᱤᱠᱤ, ᱱᱚᱣᱟᱛᱮ ᱥᱤᱪᱪᱷᱟ ᱨᱮ ᱮᱢᱟᱱ ᱠᱚᱨᱮ, ᱱᱚᱣᱟ ᱥᱟᱱᱛᱟᱲ ᱥᱚᱢᱟᱡᱽ ᱵᱟᱧᱪᱟᱣ ᱞᱟᱹᱜᱤᱫ ᱛᱮ ᱟᱹᱰᱤ ᱞᱟᱹᱠᱛᱤ ᱠᱟᱱᱟ᱾ ᱟᱨ ᱱᱩᱠᱤᱱ ᱟᱹᱫᱤᱵᱟᱹᱥᱤ ᱥᱚᱢᱟᱡᱽ ᱵᱟᱧᱪᱟᱣ ᱞᱟᱹᱜᱤᱫ ᱛᱮ ᱢᱤᱫᱴᱮᱱ ᱟᱵᱚ ᱠᱚ ᱛᱟᱞᱟᱨᱮ ᱞᱤᱯᱤ ᱟᱨ ᱢᱟᱱᱮ ᱵᱷᱟᱥᱟ ᱡᱤᱭᱚᱱ ᱨᱮ ᱟᱹᱰᱤ ᱢᱟᱨᱟᱝ ᱡᱳᱜᱽᱫᱟᱱ ᱢᱮᱱᱟᱜᱼᱟ᱾ ᱱᱚᱣᱟ ᱨᱮᱱᱟᱜ ᱠᱩᱥᱤ ᱨᱟᱹᱥᱠᱟᱹ ᱟᱞᱮ ᱟᱹᱰᱤ ᱢᱮᱱᱟᱜᱼᱟ᱾ ᱟᱨ ᱱᱚᱣᱟ ᱥᱟᱶᱛᱮ ᱵᱷᱟᱥᱟ ᱥᱟᱶᱛᱮ ᱦᱟᱥᱟ ᱨᱮᱱᱟᱜ ᱫᱩᱞᱟᱹᱲ ᱦᱚᱸ ᱫᱷᱤᱨᱮ ᱫᱷᱤᱨᱮ ᱦᱤᱡᱩᱜ ᱠᱟᱱᱟ᱾ ᱟᱹᱰᱤ ᱟᱹᱰᱤ ᱥᱟᱭ ᱥᱟᱭ ᱥᱟᱨᱦᱟᱣ ᱜᱚᱢᱠᱮ᱾ ᱛᱚ, ᱛᱮᱦᱮᱧ ᱡᱟᱦᱟᱸ ᱜᱩᱨᱩ ᱜᱚᱢᱠᱮᱭᱟᱜ ᱡᱟᱱᱟᱢ ᱢᱟᱦᱟ ᱯᱮ ᱵᱟᱛᱟᱣ ᱮᱫᱟ ᱥᱮ ᱢᱟᱱᱟᱣ ᱟᱹᱜᱩᱭᱮᱫᱟ, ᱱᱚᱣᱟ ᱨᱮ ᱟᱵᱮᱱᱟᱜ ᱢᱤᱫ ᱵᱟᱨ ᱜᱩᱨᱩ ᱜᱚᱢᱠᱮᱭᱟᱜ ᱠᱟᱛᱷᱟ ᱞᱮᱠᱟᱛᱮ ᱢᱤᱫ ᱵᱟᱨ ᱡᱩᱫᱤ ᱟᱞᱮ ᱥᱟᱨᱱᱟ ᱢᱤᱰᱤᱭᱟ ᱜᱟᱹᱦᱤᱨ ᱠᱟᱛᱷᱟ ᱵᱮᱱ ᱞᱟᱹᱭ ᱵᱩᱡᱷᱟᱹᱣ ᱦᱟᱭᱟ, ᱮᱱᱠᱷᱟᱱ ᱟᱞᱮ ᱥᱟᱨᱱᱟ ᱢᱤᱰᱤᱭᱟ ᱯᱟᱦᱴᱟ ᱥᱮᱱ ᱠᱷᱚᱱ ᱟᱹᱰᱤ ᱥᱟᱭ ᱥᱟᱭ ᱥᱟᱨᱦᱟᱣ ᱞᱮ ᱥᱟᱨᱦᱟᱣ᱾ ᱜᱩᱨᱩ ᱜᱚᱢᱠᱮᱭᱟᱜ ᱠᱟᱛᱷᱟ ᱢᱟ ᱚᱱᱠᱟ ᱠᱷᱟᱥ ᱠᱟᱨ ᱱᱟᱦᱟᱜ ᱡᱮᱭᱥᱮ ᱱᱚᱣᱟ ᱞᱟᱠᱪᱟᱨ ᱥᱮᱨᱮᱧ ᱯᱩᱛᱷᱤ ᱞᱮᱠᱟ ᱛᱮᱜᱮ ᱟᱹᱰᱤᱜᱟᱱ ᱠᱟᱛᱷᱟ ᱠᱚ ᱢᱮᱱᱟᱜᱼᱟ᱾ ᱡᱮᱢᱚᱱ ᱟᱹᱫᱤᱵᱟᱹᱥᱤ ᱥᱚᱢᱟᱡᱽ ᱢᱤᱫ ᱥᱚᱢᱚᱭ ᱚᱱᱟ ᱚᱠᱛᱚ ᱨᱮ ᱱᱚᱣᱟ ᱫᱮᱣᱟᱞ ᱠᱚᱨᱮ, ᱮᱢᱟᱱ ᱠᱚᱨᱮ ᱱᱚᱣᱟ ᱡᱟᱦᱟᱸ ᱚᱞ ᱞᱮᱫᱼᱟ, ᱫᱟᱨᱮ ᱜᱩᱡᱩᱜ ᱠᱟᱱ ᱧᱮᱞᱛᱮ ᱢᱤᱨᱩ ᱪᱮᱬᱮ ᱨᱟᱜ ᱫᱟᱫᱟ ᱫᱟᱭᱟ ᱦᱟᱭᱟ ᱜᱮ᱾ ᱟᱫᱚ ᱱᱚᱣᱟ ᱟᱹᱫᱤᱵᱟᱹᱥᱤ ᱥᱚᱢᱟᱡᱽ ᱵᱟᱧᱪᱟᱣ ᱞᱟᱹᱜᱤᱫ ᱟᱹᱰᱤ ᱢᱟᱨᱟᱝ ᱡᱳᱜᱽᱫᱟᱱ ᱢᱮᱱᱟᱜᱼᱟ᱾ ᱟᱹᱰᱤᱜᱟᱱ ᱠᱟᱛᱷᱟ ᱠᱚ ᱱᱩᱠᱤᱱᱟᱜ ᱱᱚᱣᱟ ᱞᱟᱠᱪᱟᱨ ᱥᱮᱨᱮᱧ ᱨᱮᱜᱮ ᱧᱟᱢᱚᱜᱼᱟ, ᱡᱟᱦᱟᱸ ᱫᱚ ᱟᱹᱫᱤᱵᱟᱹᱥᱤ ᱥᱟᱱᱛᱟᱲ ᱠᱚᱣᱟᱜ ᱵᱟᱧᱪᱟᱣ᱾ ᱥᱟᱯᱲᱟᱣ ᱠᱟᱫᱟ᱾ ᱱᱚᱣᱟ ᱵᱚᱸᱜᱟ ᱵᱩᱨᱩ ᱥᱟᱯᱲᱟᱣ ᱞᱟᱥᱟᱲᱦᱮᱫ ᱛᱮ ᱡᱩᱫᱤ ᱢᱤᱫ ᱵᱟᱨ ᱫᱤᱥ ᱦᱩᱫᱤᱥ ᱟᱞᱮ ᱥᱟᱨᱱᱟ ᱢᱤᱰᱤᱭᱟ ᱯᱟᱦᱴᱟ ᱥᱮᱱ ᱨᱮ ᱟᱯᱮᱭᱟᱜ ᱫᱩᱠ ᱠᱚᱥᱴᱚ ᱥᱮ ᱥᱟᱥᱮᱛ ᱵᱮᱱ ᱫᱚᱨᱥᱟᱣᱟ, ᱮᱱᱠᱷᱟᱱ ᱫᱚ ᱟᱹᱰᱤ ᱱᱟᱯᱟᱭᱚᱜᱼᱟ᱾ ᱚᱠᱟ ᱞᱮᱠᱟ ᱨᱮ ᱢᱮᱱᱟᱜ ᱯᱮᱭᱟ ᱥᱮ ᱚᱠᱟ ᱞᱮᱠᱟ ᱨᱮᱯᱮ ᱚᱨᱜᱟᱱᱟᱭᱤᱡᱽ ᱤᱫᱤᱭᱮᱫᱟ, ᱥᱮ ᱮᱴᱟᱜ ᱠᱚ ᱜᱚᱲᱚ ᱯᱮ ᱮᱢᱟ ᱠᱚ ᱠᱟᱱᱟ ᱥᱮ ᱵᱟᱝ, ᱥᱮ ᱟᱯᱮᱭᱟᱜ ᱫᱤᱥ ᱦᱩᱫᱤᱥ ᱛᱮᱜᱮ ᱛᱮᱦᱮᱧ 13 ᱥᱮᱨᱢᱟ ᱠᱷᱚᱱ ᱮᱛᱚᱢ ᱦᱮᱡ ᱮᱱᱟ, ᱚᱱᱟ ᱠᱚ ᱠᱟᱛᱷᱟ ᱡᱩᱫᱤ ᱵᱮᱱ ᱨᱚᱲ ᱠᱮᱭᱟ ᱮᱱᱠᱷᱟᱱ ᱱᱟᱯᱟᱭ ᱠᱚᱜᱼᱟ᱾ ᱱᱚᱰᱮ ᱡᱟᱦᱟᱸ ᱱᱤᱛᱚᱜ ᱱᱚᱣᱟ ᱡᱟᱦᱟᱸ ᱠᱚᱢᱤᱴᱤ ᱞᱮ ᱵᱮᱱᱟᱣ ᱟᱠᱟᱫᱟ, ᱱᱚᱣᱟ ᱫᱚ ᱦᱟᱸᱜ ᱢᱮᱱ ᱢᱩᱞ ᱩᱫᱽᱫᱮᱥᱥᱚ ᱫᱚ ᱟᱵᱚ ᱥᱟᱱᱛᱟᱲ ᱦᱚᱯᱚᱱ ᱠᱚ ᱵᱟᱨ, ᱢᱟᱱᱮ, ᱥᱟᱶᱛᱟ, ᱫᱷᱚᱨᱚᱢ ᱟᱨ ᱞᱟᱠᱪᱟᱨ ᱞᱟᱦᱟ ᱤᱫᱤ ᱞᱟᱹᱜᱤᱫ ᱜᱮ ᱦᱟᱸᱜ ᱱᱚᱣᱟ ᱟᱞᱮᱭᱟᱜ ᱟᱹᱭᱩᱨ ᱦᱚᱨ ᱫᱚᱞᱮ ᱥᱟᱵ ᱛᱟᱲᱟᱢ ᱫᱟᱲᱮᱭᱟᱜᱼᱟ᱾ ᱱᱚᱣᱟ ᱢᱟᱱᱮ ᱛᱮᱦᱮᱧ ᱢᱤᱫ ᱠᱟᱛᱮ ᱵᱟᱵᱚᱱ ᱞᱟᱦᱟ ᱞᱮᱱᱠᱷᱟᱱ ᱟᱵᱚ ᱵᱟᱵᱚᱱ ᱞᱟᱦᱟ ᱫᱟᱲᱮᱭᱟᱜᱼᱟ᱾ ᱚᱱᱟ ᱤᱫᱤ ᱠᱟᱛᱮ ᱟᱞᱮ ᱱᱚᱣᱟ ᱞᱮ ᱟᱯᱱᱟᱨ ᱟᱠᱟᱫᱼᱟ ᱟᱨ ᱪᱮᱫ᱾ ᱟᱨ ᱱᱩᱠᱤᱱ ᱦᱟᱸᱜ ᱡᱟᱦᱟᱸ ᱱᱚᱣᱟ ᱱᱚᱰᱮᱱᱟᱜ ᱡᱟᱦᱟᱸ ᱫᱷᱚᱨᱚᱢ ᱛᱟᱞᱟᱛᱮ ᱡᱟᱦᱟᱸ ᱫᱟᱲᱮ ᱞᱮ ᱧᱟᱢ ᱟᱠᱟᱫᱟ, ᱚᱸᱰᱮ ᱫᱚ ᱟᱹᱰᱤ ᱡᱟᱦᱟᱸᱭ ᱦᱟᱸᱜ ᱱᱚᱣᱟ ᱟᱹᱭᱩᱨ ᱠᱟᱱᱟ ᱠᱚ, ᱱᱚᱣᱟ ᱩᱱᱠᱩ ᱠᱚ ᱴᱷᱤᱠᱟᱹ ᱫᱟᱲᱮᱭᱟᱜ ᱠᱟᱱᱟ᱾ ᱟᱫᱚ ᱚᱱᱟ ᱤᱫᱤ ᱠᱟᱛᱮ ᱜᱮ ᱟᱹᱞᱤᱧᱟᱜ ᱢᱮᱱ ᱫᱚ, ᱟᱹᱞᱤᱧ ᱦᱚᱸ ᱱᱚᱣᱟ ᱨᱮ ᱢᱤᱫ ᱫᱷᱟᱣ ᱟᱹᱞᱤᱧ ᱥᱚᱭᱚᱝ ᱟᱨ ᱪᱮᱫ ᱱᱚᱝᱠᱟ ᱫᱩᱠ ᱞᱤᱧ ᱧᱩᱨ ᱞᱮᱱ ᱛᱟᱦᱮᱸᱜᱼᱟ, ᱢᱟᱱᱮ ᱫᱚ 24 ᱜᱷᱚᱱᱴᱟ ᱨᱩᱣᱟᱹ ᱛᱮ, ᱢᱟᱱᱮ ᱨᱩᱣᱟᱹ ᱫᱚ ᱨᱟᱱ ᱢᱩᱨᱜᱟᱹᱱ ᱫᱚ ᱵᱟᱹᱞᱤᱧ ᱡᱚᱢ ᱞᱮᱫ ᱛᱟᱦᱮᱱᱟ᱾ ᱟᱨ ᱚᱱᱟ ᱱᱚᱣᱟ ᱨᱮ ᱢᱟᱱᱮ 24 ᱜᱷᱚᱱᱴᱟ ᱵᱷᱤᱛᱤᱨ ᱱᱚᱝᱠᱟ ᱞᱤᱧ ᱠᱚᱢᱡᱳᱨ ᱮᱱᱟ ᱡᱮ ᱟᱹᱞᱤᱧᱟᱜ ᱛᱟᱲᱟᱢ ᱨᱮ ᱦᱤᱢᱢᱚᱛ ᱦᱚᱸ ᱵᱟᱭ ᱦᱩᱭ ᱞᱮᱱᱟ᱾ ᱟᱫᱚ ᱮᱸᱰᱮᱠᱷᱟᱱ ᱟᱹᱞᱤᱧ ᱱᱟᱦᱟᱜ ᱢᱟᱨᱟᱝ ᱵᱟᱹᱵᱩ ᱜᱮ ᱱᱟᱦᱟᱜ ᱟᱹᱞᱤᱧᱟᱜ ᱢᱚᱴᱚᱨ ᱥᱟᱭᱠᱮᱞ ᱛᱮ ᱱᱚᱰᱮ ᱟᱹᱞᱤᱧ ᱪᱤᱠᱟᱹ ᱞᱮᱠᱟᱛᱮᱧ ᱦᱮᱡ ᱥᱮᱴᱮᱨ ᱮᱱᱟ, ᱚᱱᱟ ᱦᱚᱸ ᱟᱹᱞᱤᱧ ᱵᱟᱹᱞᱤᱧ ᱴᱷᱤᱠᱟᱹ ᱞᱮᱫᱟ᱾ ᱵᱟᱠᱷᱟᱱ ᱱᱚᱰᱮ ᱦᱮᱡ ᱥᱮᱴᱮᱨ ᱠᱟᱛᱮ ᱵᱤᱱᱟᱹ ᱨᱟᱱ ᱛᱮ, ᱢᱤᱫ ᱯᱩᱭᱥᱟᱹ ᱨᱮᱦᱚᱸ ᱵᱤᱱᱟᱹ ᱨᱟᱱ ᱛᱮ ᱱᱚᱰᱮ ᱠᱷᱚᱱ ᱞᱤᱧ ᱢᱟᱱᱮ ᱵᱮᱥ ᱨᱩᱣᱟᱹᱲ ᱮᱱᱟ᱾ ᱟᱫᱚ ᱚᱱᱟ ᱛᱮᱞᱤᱧ ᱢᱮᱱᱟ, ᱱᱚᱣᱟ ᱦᱚᱨ ᱛᱮ ᱛᱟᱲᱟᱢ ᱠᱟᱛᱮ ᱟᱹᱞᱤᱧ ᱡᱟᱦᱟᱸ ᱩᱯᱠᱟᱹᱨ ᱞᱤᱧ ᱧᱟᱢ ᱟᱠᱟᱫᱼᱟ ᱥᱮ ᱱᱚᱣᱟ ᱫᱷᱚᱨᱚᱢ ᱨᱮ ᱞᱮᱵᱮᱫ ᱠᱟᱛᱮ ᱡᱟᱦᱟᱸ ᱫᱟᱲᱮ ᱞᱤᱧ ᱧᱟᱢ ᱟᱠᱟᱫᱟ, ᱚᱱᱟ ᱫᱚ ᱟᱹᱞᱤᱧ ᱞᱤᱧ ᱢᱚᱦᱥᱩᱥ ᱮᱫᱟ᱾ ᱟᱫᱚ ᱚᱱᱟ ᱛᱮᱞᱤᱧ ᱢᱮᱱᱟ, ᱡᱩᱫᱤ ᱱᱚᱣᱟ ᱦᱚᱨ ᱛᱮ ᱥᱟᱱᱟᱢ ᱠᱚ ᱚᱱᱠᱟ ᱢᱟᱱᱮ ᱡᱟᱦᱟᱸ ᱠᱚ ᱢᱮᱱᱟ ᱜᱟᱹᱦᱤᱨ ᱢᱚᱱᱮᱛᱮ, ᱜᱚᱨᱚᱡᱽ ᱢᱚᱱᱮᱛᱮ ᱡᱩᱫᱤ ᱱᱚᱣᱟ ᱤᱭᱟᱹ ᱛᱮᱵᱚᱱ ᱛᱟᱲᱟᱢ ᱠᱷᱟᱱ, ᱟᱫᱚ ᱪᱤᱠᱟᱹᱜᱼᱟ, ᱱᱚᱝᱠᱟ ᱜᱮ ᱯᱟᱞᱮ ᱟᱵᱚ ᱫᱚ ᱵᱤᱱᱟᱹ ᱠᱷᱚᱨᱪᱟ ᱠᱟᱛᱮ ᱟᱵᱚ ᱫᱚ ᱢᱟᱱᱮ ᱨᱩᱣᱟᱹ ᱦᱟᱹᱥᱩ ᱢᱟᱱᱮ ᱫᱩᱠ ᱠᱷᱚᱱ ᱵᱚᱱ ᱵᱟᱧᱪᱟᱜᱼᱟ᱾ ᱱᱤᱭᱟᱹ ᱵᱚᱸᱜᱟ ᱵᱩᱨᱩ ᱛᱮ ᱟᱞᱮ ᱫᱚ ᱱᱟᱭ ᱱᱟᱯᱟᱭ ᱜᱮ ᱢᱮᱱᱟᱜ ᱞᱮᱭᱟ᱾ ᱡᱟᱦᱟᱸ 12-13 ᱵᱚᱪᱷᱚᱨ ᱠᱷᱚᱱ ᱞᱮ ᱵᱚᱸᱜᱟ ᱵᱩᱨᱩ ᱠᱮᱫᱟ᱾ ᱟᱞᱚ ᱵᱚᱛᱚᱨᱚᱜᱼᱟ᱾ ᱱᱚᱣᱟ ᱟᱞᱮ ᱢᱟᱱᱟᱣ ᱠᱟᱛᱮ ᱫᱚ ᱦᱟᱸᱜ ᱱᱤᱛᱚᱜ ᱫᱚ ᱱᱟᱭ ᱱᱟᱯᱟᱭ ᱜᱮ ᱢᱮᱱᱟᱜ ᱞᱮᱭᱟ᱾ ᱥᱟᱭ ᱥᱟᱨᱦᱟᱣ ᱮ ᱪᱟᱞ ᱟᱯᱮᱭᱟ᱾ ᱢᱟ ᱮᱱᱠᱷᱟᱱ ᱥᱟᱱᱟᱢ ᱠᱚ ᱡᱚᱦᱟᱨ᱾ ᱦᱟᱯᱟᱰᱤ, ᱯᱩᱨᱵᱤ ᱥᱤᱝᱵᱷᱩᱢ, ᱡᱷᱟᱲᱠᱷᱚᱸᱰ ᱠᱷᱚᱱ ᱨᱚᱧᱡᱤᱛ ᱥᱚᱨᱮᱱ ᱛᱤᱠᱤᱱᱟᱜ ᱨᱤᱯᱳᱨᱴ, ᱥᱟᱨᱱᱟ ᱢᱤᱰᱤᱭᱟ᱾